3 ᱡᱩᱱ ᱦᱤᱞᱳᱜ ᱟᱱᱫᱷᱨᱟ ᱯᱨᱚᱫᱮᱥ ᱯᱚᱱᱚᱛ ᱨᱮᱱ ᱥᱤᱨᱟᱹ ᱢᱚᱱᱛᱨᱤ ᱣᱟᱭ.ᱮᱥ. ᱡᱚᱜᱚᱱ ᱢᱳᱦᱚᱱ ᱨᱮᱰᱰᱤ ᱫᱟᱨᱟᱭ ᱠᱟᱱ ᱚᱞᱤᱢᱯᱤᱠ ᱜᱮᱢ ᱞᱟᱹᱜᱤᱫ ᱠᱷᱮᱞᱳᱰ ᱨᱮ ᱥᱮᱞᱮᱫ ᱟᱠᱟᱱ ᱠᱷᱮᱞᱳᱰᱤᱭᱟᱹ ᱠᱚ ᱴᱷᱮᱱ ᱡᱤᱛᱠᱟᱹᱨ ᱨᱮᱭᱟᱜ ᱟᱥ ᱮ ᱫᱚᱦᱚ ᱠᱮᱫᱼᱟ᱾ ᱠᱷᱮᱞᱳᱰᱤᱭᱟᱹ ᱠᱚ ᱢᱩᱫᱽ ᱨᱮᱠᱚ ᱛᱟᱦᱮᱸ ᱠᱟᱱᱟ ᱵᱮᱰᱢᱤᱱᱴᱚᱱ ᱠᱷᱮᱞᱳᱰᱤᱭᱟᱹ ᱯᱤ.ᱵᱷᱤ. ᱥᱤᱱᱫᱷᱩ, ᱥᱟᱛᱤᱠ ᱥᱟᱭᱨᱟᱡᱽ ᱨᱟᱱᱠᱤ ᱨᱮᱰᱰᱤ ᱟᱨ ᱦᱚᱠᱤ ᱠᱷᱮᱞᱳᱰᱤᱭᱟᱹ ᱨᱚᱡᱽᱱᱤ ᱦᱚᱸ ᱥᱟᱶᱛᱮᱭ ᱛᱟᱦᱮᱸ ᱠᱟᱱᱟ᱾ ᱯᱟᱨᱚᱢᱮᱱ 3 ᱡᱩᱱ ᱦᱤᱞᱳᱜ ᱥᱟᱱᱟᱢ ᱠᱷᱮᱞᱳᱰᱤᱭᱟᱹ ᱠᱚ ᱟᱨ ᱩᱱᱠᱩ ᱨᱮᱱ ᱜᱷᱟᱨᱚᱸᱡᱽ ᱦᱚᱲ ᱠᱚ ᱥᱟᱶᱛᱮ ᱟᱱᱫᱷᱨᱟ ᱯᱨᱚᱫᱮᱥ ᱯᱚᱱᱚᱛ ᱨᱮᱭᱟᱜ ᱢᱟᱨᱟᱝ ᱚᱯᱷᱤᱥ ᱚᱢᱨᱟᱵᱚᱛᱤ ᱨᱮᱭ ᱧᱟᱯᱟᱢ ᱞᱮᱱᱟ᱾ ᱩᱲᱤᱥᱥᱟ ᱯᱚᱱᱚᱛ ᱨᱮᱭᱟᱜ ᱵᱷᱚᱫᱨᱚᱠ ᱦᱚᱱᱚᱛ ᱨᱮᱱ ᱢᱤᱫ ᱛᱤᱨᱞᱟᱹᱣᱟᱜ ᱩᱢᱮᱨ 59 ᱥᱮᱨᱢᱟ ᱦᱩᱭ ᱟᱠᱟᱱ ᱛᱟᱭᱟ᱾ ᱩᱱᱤ ᱛᱤᱨᱞᱟᱹ ᱫᱚ ᱛᱮᱥᱟᱨ ᱫᱷᱟᱣ ᱨᱮ ᱢᱮᱴᱨᱤᱠ ᱯᱟᱥ ᱠᱟᱛᱮᱫ ᱟᱥᱟ ᱠᱟᱹᱢᱤ ᱨᱮ ᱡᱚᱯᱲᱟᱣ ᱢᱮᱱᱟᱭᱟ᱾ 59 year aged old woman has been passed matriculation from BSE Odisha from our Bhandaripokhari High School, and she is an exemplary for all women society. Also, I will wish many, many congratulations to her. Bharat ᱫᱤᱥᱚᱢ ᱨᱮ ᱪᱟᱵᱟᱜ ᱥᱮᱫ ᱜᱮ ᱥᱮᱴᱮᱨ ᱟᱠᱟᱱᱟ ᱠᱳᱨᱳᱱᱟ ᱟᱡᱟᱨ ᱨᱮᱭᱟᱜ ᱫᱚᱥᱟᱨ ᱚᱨᱥᱚᱝ᱾ ᱟᱨ ᱱᱤᱛ ᱫᱚ ᱵᱟᱹᱭ ᱵᱟᱹᱭ ᱛᱮ ᱠᱳᱨᱳᱱᱟ ᱟᱡᱟᱨ ᱛᱮ ᱥᱤᱢᱟᱹᱲ ᱦᱚᱪᱚ ᱟᱠᱟᱱ ᱢᱟᱹᱱᱢᱤ ᱠᱚᱣᱟᱜ ᱞᱮᱠᱷᱟ ᱦᱚᱸ ᱠᱚᱢ ᱦᱤᱡᱩᱜ ᱠᱟᱱᱟ᱾ ᱠᱳᱨᱳᱱᱟ ᱟᱡᱟᱨ ᱠᱷᱚᱱ ᱵᱟᱧᱪᱟᱣ ᱞᱟᱹᱜᱤᱫ ᱛᱮ ᱡᱟᱦᱟᱸ ᱟᱹᱱ ᱟᱹᱨᱤ ᱠᱚ ᱥᱚᱨᱠᱟᱨ ᱯᱟᱦᱴᱟ ᱠᱷᱚᱱ ᱡᱟᱹᱨᱤ ᱦᱩᱭ ᱞᱮᱱ, ᱚᱱᱟ ᱠᱤᱪᱷᱩᱴᱟ ᱠᱚᱢᱮᱱ ᱛᱟᱭᱚᱢ ᱜᱮ ᱧᱮᱞ ᱧᱟᱢᱮᱱᱟ ᱵᱟᱡᱟᱨ ᱠᱚᱨᱮ ᱟᱹᱰᱤ ᱜᱟᱱ ᱵᱷᱤᱲ᱾ ᱟᱲᱟᱜ ᱥᱟᱠᱟᱢ ᱟᱨ ᱯᱷᱚᱞ ᱫᱚᱠᱟᱱᱫᱟᱨ ᱠᱚ ᱵᱮᱜᱚᱨ ᱢᱟᱥᱠ ᱦᱚᱨᱚᱜ ᱠᱟᱛᱮ ᱜᱮ ᱟᱠᱚᱣᱟᱜ ᱵᱮᱯᱟᱨ ᱵᱟᱹᱱᱤᱡᱽ ᱫᱚᱠᱚ ᱪᱟᱞᱟᱣ ᱮᱫᱟ᱾ ᱵᱷᱟᱨᱚᱛ ᱫᱤᱥᱚᱢ ᱨᱮᱭᱟᱜ ᱡᱚᱛᱚ ᱠᱷᱚᱱ ᱢᱟᱲᱟᱝ ᱛᱚᱣᱟ ᱨᱮᱭᱟᱜ ᱵᱨᱟᱱᱰ ᱟᱢᱩᱞ ᱡᱩᱞᱟᱭ ᱵᱚᱸᱜᱟ ᱨᱮᱭᱟᱜ ᱯᱩᱭᱞᱩ ᱢᱟᱦᱟ ᱠᱷᱚᱱ ᱜᱮ ᱞᱤᱴᱟᱨ ᱨᱮ 2 ᱴᱟᱠᱟ ᱜᱚᱱᱚᱝ ᱮ ᱵᱟᱹᱲᱛᱤ ᱟᱠᱟᱫᱟ᱾ ᱯᱟᱨᱚᱢᱮᱱ 14 ᱪᱟᱸᱫᱚ ᱠᱷᱚᱱ ᱛᱚᱣᱟ ᱨᱮᱭᱟᱜ ᱵᱨᱟᱱᱰ ᱟᱢᱩᱞ ᱨᱮᱭᱟᱜ ᱜᱚᱱᱚᱝ ᱤᱫᱤ ᱠᱟᱛᱮ ᱱᱤᱛ ᱦᱚᱸ ᱦᱮᱨᱯᱷᱮᱨ ᱵᱟᱝ ᱦᱩᱭ ᱟᱠᱟᱱᱟ᱾ ᱟᱨ ᱚᱱᱟ ᱠᱷᱟᱹᱛᱤᱨ ᱜᱮ ᱜᱚᱴᱟ ᱵᱷᱟᱨᱚᱛ ᱫᱤᱥᱚᱢ ᱨᱮᱭᱟᱜ ᱚᱱᱟ ᱨᱮᱭᱟᱜ ᱜᱚᱱᱚᱝ 2 ᱴᱟᱠᱟ ᱫᱚ ᱵᱟᱹᱲᱛᱤ ᱦᱩᱭ ᱟᱠᱟᱱᱟ᱾ ᱯᱮᱴᱨᱳᱞ ᱟᱨ ᱰᱤᱡᱮᱞ ᱨᱮᱭᱟᱜ ᱜᱚᱱᱚᱝ ᱵᱟᱹᱲᱛᱤ ᱠᱷᱟᱹᱛᱤᱨ ᱜᱮ 1 ᱞᱤᱴᱟᱨ ᱛᱚᱣᱟ ᱨᱮᱭᱟᱜ ᱫᱟᱢ ᱫᱚ 2 ᱴᱟᱠᱟ ᱵᱟᱹᱲᱛᱤ ᱦᱩᱭ ᱟᱠᱟᱱᱟ᱾ ᱵᱷᱟᱨᱚᱛ ᱫᱤᱥᱚᱢ ᱠᱳᱨᱳᱱᱟ ᱟᱡᱟᱨ ᱨᱮᱭᱟᱜ ᱫᱚᱥᱟᱨ ᱚᱨᱥᱚᱝ ᱠᱷᱚᱱ ᱵᱟᱹᱭ ᱵᱟᱹᱭ ᱛᱮ ᱱᱟᱯᱟᱭ ᱨᱩᱣᱟᱹᱲᱚᱜ ᱠᱟᱱᱟ᱾ ᱵᱷᱟᱨᱚᱛ ᱫᱤᱥᱚᱢ ᱨᱮ ᱯᱟᱨᱚᱢᱮᱱ 24 ᱴᱟᱲᱟᱝ ᱢᱩᱫᱽᱨᱮ 48,786 ᱜᱚᱴᱟᱝ ᱱᱟᱣᱟ ᱛᱮ ᱠᱳᱵᱷᱤᱰ-19 ᱠᱮᱥ ᱧᱟᱢ ᱟᱠᱟᱱᱟ ᱟᱨ ᱱᱟᱣᱟ ᱛᱮᱠᱚ ᱜᱚᱡ ᱜᱩᱨ ᱟᱠᱟᱱᱟ 1,005 ᱜᱚᱴᱟᱝ ᱦᱚᱲ᱾ ᱵᱷᱟᱨᱚᱛ ᱫᱤᱥᱚᱢ ᱨᱮ ᱱᱤᱛ ᱦᱟᱹᱵᱤᱡ ᱠᱳᱨᱳᱱᱟ ᱟᱡᱟᱨ ᱨᱮᱭᱟᱜ ᱴᱤᱠᱟ ᱠᱚ ᱧᱟᱢ ᱟᱠᱟᱫᱟ 33 ᱠᱳᱴᱤ 57 ᱞᱟᱠᱷ 16,019 ᱜᱚᱴᱟᱝ ᱦᱚᱲ᱾ ᱵᱷᱟᱨᱚᱛ ᱫᱤᱥᱚᱢ ᱨᱮ ᱠᱳᱨᱳᱱᱟ ᱟᱡᱟᱨ ᱨᱮᱭᱟᱜ ᱫᱚᱥᱟᱨ ᱦᱮᱞᱠᱟᱣ ᱟᱹᱰᱤ ᱜᱮ ᱵᱚᱛᱚᱨ ᱜᱚᱴᱟ ᱵᱷᱟᱨᱚᱛ ᱫᱤᱥᱚᱢ ᱨᱮ ᱛᱮᱭᱟᱨ ᱞᱮᱫᱼᱟ ᱟᱨ ᱚᱱᱟ ᱨᱮᱭᱟᱜ ᱮᱥᱮᱨ ᱱᱤᱛᱚᱜ ᱵᱟᱹᱭ ᱵᱟᱹᱭ ᱛᱮ ᱠᱚᱢ ᱦᱤᱡᱩᱜ ᱠᱟᱱ ᱨᱮᱦᱚᱸ, ᱠᱳᱨᱳᱱᱟ ᱟᱡᱟᱨ ᱨᱮᱭᱟᱜ ᱛᱮᱥᱟᱨ ᱦᱮᱞᱠᱟᱣ ᱦᱮᱡ ᱫᱟᱲᱮᱭᱟᱜᱼᱟ ᱟᱨ ᱛᱮᱥᱟᱨ ᱦᱮᱞᱠᱟᱣ ᱨᱩᱠᱟᱹ ᱫᱟᱨᱟᱢ ᱞᱟᱹᱜᱤᱫ ᱜᱮ ᱥᱚᱨᱠᱟᱨ ᱟᱜᱟᱢ ᱠᱷᱚᱱ ᱠᱩᱨᱩᱢᱩᱴᱩ ᱨᱮ ᱢᱮᱱᱟᱭᱟ᱾ हमें ये दीनदयाल हॉस्पिटल में पेंटिंग बनाने का मौका मिला है, क्योंकि आप सभी जानते हैं कि कोरोना के थर्ड वेव आने वाली है, तो बच्चे एक अच्छी फीलिंग आए, वो अच्छा फील करें। ᱮᱭᱟᱨ ᱢᱟᱨᱥᱟᱞ HS Arora ᱟᱡᱟᱜ ᱠᱟᱹᱢᱤ ᱰᱟᱦᱟᱨ ᱠᱷᱚᱱ ᱵᱤᱫᱟᱹᱭ ᱦᱟᱛᱟᱣ ᱨᱮᱭᱟᱜ ᱚᱠᱛᱚ ᱛᱟᱦᱮᱸ ᱠᱟᱱ ᱛᱟᱭᱟ᱾ ᱵᱤᱫᱟᱹᱭ ᱢᱟᱲᱟᱝ ᱨᱮ ᱢᱟᱨᱮ ᱮᱭᱟᱨ ᱢᱟᱨᱥᱟᱞ ᱢᱟᱹᱱ ᱞᱮᱠᱟᱛᱮ ᱜᱟᱨᱰ ᱚᱯᱷ ᱚᱱᱟᱨ ᱦᱚᱸᱠᱚ ᱮᱢᱟᱣᱟᱫᱮᱭᱟ᱾ ᱩᱱᱤᱭᱟᱜ ᱡᱟᱭᱜᱟ ᱨᱮ ᱱᱟᱣᱟ ᱮᱭᱟᱨ ᱢᱟᱨᱥᱟᱞ ᱞᱮᱠᱟᱛᱮ ᱦᱮᱡ ᱮᱱᱟ VR Chowdhury. Air marshal Chowdhury ᱫᱚ 1920 ᱥᱟᱹᱦᱤᱛ ᱨᱮᱭᱟᱜ ᱚᱜᱟᱥᱴ ᱨᱮ ᱳᱭᱮᱥᱴᱟᱨᱱ ᱮᱭᱟᱨ ᱠᱚᱢᱟᱱᱰᱟᱨ ᱨᱮᱱ ᱪᱤᱯ ᱦᱚᱸᱭ ᱛᱟᱦᱮᱸ ᱠᱟᱱᱟ᱾ ᱡᱟᱛᱤᱭᱚ ᱛᱚᱫᱚᱱᱛᱚᱠᱟᱨᱤ ᱥᱚᱝᱥᱛᱷᱟ 1 ᱡᱩᱞᱟᱭ ᱦᱤᱞᱳᱜ ᱫᱤᱥᱚᱢ ᱵᱤᱨᱩᱫᱷ ᱢᱟᱢᱞᱟ ᱨᱮᱱ ᱢᱟᱨᱟᱝ ᱟᱨᱳᱯᱤ ᱚᱠᱷᱤᱞ ᱜᱚᱜᱚᱭ ᱠᱚ ᱨᱮᱦᱟ ᱠᱮᱫᱮᱭᱟ᱾ ᱚᱠᱷᱤᱞ ᱜᱚᱜᱚᱭ ᱫᱟᱨᱟᱢᱮ ᱞᱟᱹᱜᱤᱫ ᱛᱮ ᱩᱱᱤ ᱨᱮᱱ ᱥᱚᱢᱚᱨᱛᱷᱚᱠ ᱠᱚ ᱜᱩᱣᱟᱦᱟᱴᱤ ᱟᱫᱟᱞᱚᱛ ᱨᱮ ᱢᱟᱲᱟᱝ ᱨᱮᱜᱮ ᱠᱚ ᱥᱮᱴᱮᱨ ᱞᱮᱱᱟ᱾ Initially, the three accused, Mr. Dhorjya Konwar, Manas Konwar and Bitu Sonowal, got bail in the matter. ᱡᱩᱞᱟᱭ ᱪᱟᱸᱫᱳ ᱨᱮᱭᱟᱜ ᱯᱳᱭᱞᱳ ᱢᱟᱦᱟ ᱫᱚ ᱰᱚᱠᱴᱚᱨᱥ ᱰᱮ ᱢᱮᱱᱛᱮ ᱜᱚᱴᱟ ᱵᱷᱟᱨᱚᱛ ᱫᱤᱥᱚᱢ ᱨᱮᱠᱚ ᱯᱟᱞᱟᱣ ᱮᱫᱟ᱾ ᱟᱨ ᱱᱚᱣᱟ ᱰᱚᱠᱴᱚᱨᱥ ᱰᱮ ᱨᱮ ᱫᱤᱥᱚᱢ ᱨᱮᱱ ᱢᱟᱨᱟᱝ ᱢᱚᱱᱛᱨᱤ ᱱᱚᱨᱮᱱᱫᱨᱚ ᱢᱳᱫᱤ ᱦᱚᱸ ᱰᱚᱠᱴᱚᱨᱥ ᱠᱚ ᱥᱟᱨᱦᱟᱣ ᱮ ᱪᱟᱞ ᱟᱠᱟᱫ ᱠᱚᱣᱟ᱾ ᱛᱚᱵᱮ ᱫᱩᱠ ᱨᱮᱭᱟᱜ ᱠᱟᱛᱷᱟ, ᱱᱚᱣᱟ ᱰᱚᱠᱴᱚᱨᱥ ᱢᱟᱦᱟ ᱨᱮᱜᱮ ᱫᱤᱞᱞᱤ ᱯᱚᱱᱚᱛ ᱨᱮ ᱵᱟᱨ ᱜᱚᱴᱟᱝ ᱰᱚᱠᱴᱚᱨ ᱠᱤᱱ ᱫᱟᱞ ᱦᱚᱪᱚ ᱟᱠᱟᱱᱟ᱾ ITBP ᱨᱮᱱ ᱯᱷᱟᱹᱫ ᱠᱚ ᱯᱟᱨᱚᱢᱮᱱ 30 ᱟᱱᱟᱝ ᱡᱩᱱ ᱦᱤᱞᱳᱜ ᱦᱤᱢᱟᱪᱚᱞ ᱯᱨᱚᱫᱮᱥ ᱨᱮᱭᱟᱜ ᱥᱨᱤᱠᱷᱚᱸᱰ ᱢᱚᱦᱟᱫᱮᱵ ᱨᱳᱰ ᱨᱮ ᱟᱴᱠᱟᱣ ᱟᱠᱟᱱ ᱢᱤᱫ ᱴᱨᱟᱠᱴᱟᱨ ᱠᱚ ᱩᱫᱽᱫᱷᱟᱨ ᱠᱮᱫᱼᱟ᱾ ITBP ᱨᱮᱱ ᱩᱱᱠᱩ ᱯᱷᱟᱹᱫ ᱠᱚᱫᱚ 19 ᱟᱱᱟᱝ ᱵᱮᱴᱟᱞᱤᱭᱟᱱ ᱨᱮᱱ ᱯᱷᱟᱹᱫ ᱠᱚ ᱛᱟᱦᱮᱸ ᱠᱟᱱᱟ᱾